ᱯᱳᱭᱞᱳ ᱛᱮ ᱱᱚᱣᱟ ᱥᱟᱱᱛᱟᱲᱤ ᱱᱟᱜᱟᱢ ᱚᱯᱷᱤᱥᱤᱭᱟᱞ ᱤᱭᱩᱴᱤᱭᱩᱵᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ ᱟᱨ ᱤᱧ ᱯᱟᱦᱴᱟ ᱥᱮᱫ ᱠᱷᱚᱱ ᱦᱩᱞ ᱡᱚᱦᱟᱨᱤᱧ ᱪᱟᱞ ᱟᱯᱮ ᱠᱟᱱᱟ᱾ ᱟᱥᱚᱜ ᱠᱟᱹᱱᱟᱹᱧ ᱱᱚᱣᱟ ᱨᱟᱵᱟᱝ ᱨᱮ ᱥᱟᱱᱟᱢ ᱠᱚᱜᱮ ᱱᱟᱯᱟᱭ ᱜᱮ ᱢᱮᱱᱟᱜ ᱵᱚᱱᱟ᱾ ᱟᱫᱚ ᱱᱚᱣᱟ ᱵᱷᱤᱰᱤᱭᱳ ᱨᱮᱱᱟᱜ ᱛᱷᱟᱢᱵᱱᱮᱞ ᱧᱮᱞ ᱠᱟᱛᱮ ᱥᱟᱱᱟᱢ ᱠᱚᱜᱮ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱛᱮᱦᱮᱧᱟᱜ ᱵᱷᱤᱰᱤᱭᱳ ᱨᱮᱱᱟᱜ ᱜᱟᱯᱟᱞᱢᱟᱨᱟᱣ ᱵᱤᱥᱚᱭ ᱫᱚ ᱪᱮᱫ ᱠᱟᱱᱟ ᱢᱮᱱᱛᱮ᱾ ᱱᱚᱣᱟ ᱠᱚ ᱟᱸᱡᱚᱢ ᱠᱟᱛᱮ ᱟᱹᱰᱤ ᱦᱟᱦᱟᱲᱟᱜ ᱯᱮ ᱵᱩᱡᱷᱟᱹᱣᱟ ᱡᱮ ᱠᱮᱱᱫᱨᱚ ᱟᱨ ᱨᱟᱡᱽᱡᱚ ᱥᱚᱨᱠᱟᱨ ᱢᱮᱞᱮ ᱟᱵᱚ ᱯᱚᱥᱪᱤᱢ ᱵᱚᱝᱜᱚ ᱨᱮᱱ ᱟᱹᱫᱤᱵᱟᱹᱥᱤ ᱠᱚ ᱞᱟᱹᱜᱤᱫ ᱜᱮ ᱱᱚᱣᱟ 2023-24 ᱥᱟᱞ ᱨᱮᱱᱟᱜ ᱵᱟᱡᱮᱴ ᱨᱮ ᱯᱨᱟᱭ 1138 ᱠᱳᱴᱤ ᱴᱟᱠᱟ ᱥᱮᱝᱥᱚᱱ ᱟᱠᱟᱱᱟ ᱟᱵᱚ ᱟᱹᱫᱤᱵᱟᱹᱥᱤ ᱠᱚ ᱰᱮᱵᱷᱞᱚᱯᱢᱮᱱᱴ ᱞᱟᱹᱜᱤᱫ᱾ ᱢᱮᱱᱠᱷᱟᱱ ᱱᱤᱛᱚᱜ ᱱᱚᱜᱼᱚᱭ ᱡᱟᱦᱟᱸ 2024 ᱢᱟᱨᱪ ᱢᱟᱥ ᱥᱮᱴᱮᱨᱚᱜ ᱞᱟᱹᱜᱤᱫ ᱯᱨᱟᱭ, ᱱᱤᱛᱚᱜ ᱫᱷᱟᱹᱵᱤᱡ ᱛᱮ ᱟᱯᱮ ᱡᱟᱦᱟᱸᱭ ᱜᱮ ᱠᱳᱱᱳ ᱩᱱᱱᱚᱛᱤ ᱥᱮ ᱰᱮᱵᱷᱞᱚᱯᱢᱮᱱᱴ ᱯᱮ ᱧᱮᱞ ᱧᱟᱢ ᱟᱠᱟᱫ ᱛᱟᱵᱚᱱᱟ? ᱥᱩᱫᱷᱩᱢᱟᱛᱨᱚ ᱴᱟᱢᱟᱠ ᱛᱩᱢᱫᱟᱜ ᱮᱢ ᱟᱨ ᱵᱤᱵᱷᱤᱱᱱᱚ ᱚᱱᱩᱥᱴᱷᱟᱱ ᱨᱮ ᱞᱚᱵᱚᱭ ᱮᱱᱮᱡ ᱥᱮ ᱪᱷᱟᱯᱚᱞ ᱮᱱᱮᱡ ᱪᱷᱟᱲᱟ ᱡᱟᱦᱟᱱᱟᱜ ᱯᱮ ᱧᱮᱞ ᱧᱟᱢ ᱟᱠᱟᱫ ᱛᱟᱵᱚᱱᱟ? ᱚᱱᱟ ᱪᱷᱟᱲᱟ ᱠᱳᱱᱳ ᱩᱱᱱᱚᱛᱤ ᱥᱮ ᱰᱮᱵᱷᱞᱚᱯᱢᱮᱱᱴ ᱜᱮ ᱵᱟᱝ ᱧᱮᱞ ᱟᱠᱟᱱᱟ᱾ ᱢᱮᱱᱠᱷᱟᱱ ᱱᱤᱛᱚᱜ ᱟᱵᱚᱨᱮᱱ ᱱᱩᱠᱩ ᱢᱟᱱᱮ ᱛᱮᱞ ᱮᱢ ᱥᱮ ᱥᱩᱱᱩᱢ ᱮᱢ ᱱᱩᱠᱩ ᱱᱮᱛᱟ ᱢᱚᱱᱛᱨᱤ ᱠᱚ, ᱟᱵᱚᱨᱮᱱ ᱡᱟᱦᱟᱸᱭ ᱮᱢᱮᱞᱮ ᱮᱢᱯᱤ ᱠᱚ ᱱᱤᱛᱚᱜ ᱠᱚ ᱞᱟᱹᱞᱟᱹᱭ ᱠᱟᱱᱟ ᱵᱟᱝᱢᱟ ᱟᱵᱚᱣᱟᱜ ᱫᱚ ᱟᱹᱰᱤ ᱰᱮᱵᱷᱞᱚᱯᱢᱮᱱᱴ ᱦᱩᱭ ᱟᱠᱟᱱᱟ ᱢᱮᱱᱛᱮ, ᱱᱩᱭ ᱥᱚᱨᱠᱟᱨᱟᱜ ᱟᱢᱚᱞ ᱨᱮ ᱟᱵᱚᱣᱟᱜ ᱫᱚ ᱟᱹᱰᱤ ᱞᱟᱦᱟᱱᱛᱤ ᱦᱩᱭ ᱟᱠᱟᱱᱟ ᱢᱮᱱᱛᱮ᱾ ᱛᱮᱦᱮᱧ ᱟᱠᱚᱣᱟᱜ ᱡᱟᱦᱟᱸ ᱮᱢᱮᱞᱮ ᱠᱚ ᱵᱚᱪᱷᱚᱨ ᱨᱮ 70 ᱞᱟᱠᱷ ᱴᱟᱠᱟ ᱠᱟᱛᱮ ᱠᱚ ᱧᱟᱢᱟ ᱟᱠᱚᱣᱟᱜ ᱮᱞᱟᱠᱟ ᱩᱱᱱᱚᱭᱚᱱ ᱞᱟᱹᱜᱤᱫ, ᱱᱚᱣᱟ ᱢᱟᱛᱚ ᱟᱞᱟᱫᱟ᱾ ᱱᱚᱣᱟ ᱠᱚ ᱵᱟᱫ ᱠᱟᱛᱮ ᱦᱚᱸ ᱱᱚᱜᱼᱚᱭ ᱡᱟᱦᱟᱸ ᱱᱩᱱᱟᱹᱜ ᱴᱟᱠᱟ ᱟᱵᱚ ᱞᱟᱹᱜᱤᱫ ᱥᱮᱝᱥᱚᱱ ᱟᱠᱟᱱ, ᱱᱚᱣᱟ ᱨᱮᱱᱟᱜ ᱠᱳᱱᱳ ᱦᱩᱫᱤᱥ ᱜᱮ ᱵᱟᱹᱱᱩᱜᱼᱟ, ᱠᱷᱳᱡᱽ ᱠᱷᱚᱵᱚᱨ ᱜᱮ ᱵᱟᱹᱱᱩᱜᱼᱟ᱾ ᱥᱩᱫᱷᱩᱢᱟᱛᱨᱚ ᱵᱤᱵᱷᱤᱱᱱᱚ ᱢᱮᱞᱟ ᱠᱷᱮᱞᱟ ᱠᱟᱛᱮ ᱜᱮᱠᱚ ᱯᱟᱨᱚᱢ ᱪᱟᱵᱟᱭᱮᱫᱟ᱾ ᱟᱵᱚᱣᱟᱜ ᱥᱚᱛᱛᱤᱠᱟᱨ ᱨᱮᱱᱟᱜ ᱰᱮᱵᱷᱞᱚᱯ ᱞᱟᱹᱜᱤᱫ ᱛᱮ ᱢᱤᱫᱴᱟᱝ ᱦᱚᱸ ᱴᱟᱠᱟ ᱫᱚ ᱠᱷᱚᱨᱚᱪᱚᱜ ᱠᱟᱱᱟ ᱥᱮ ᱵᱟᱝ, ᱚᱠᱚᱭ ᱵᱟᱰᱟᱭᱟᱭ? ᱱᱤᱛᱚᱜ ᱦᱚᱸ ᱫᱷᱟᱹᱨᱤᱡ ᱛᱮ ᱟᱵᱚ ᱫᱚ ᱚᱠᱚᱭ ᱦᱚᱸ ᱵᱟᱵᱚᱱ ᱧᱮᱞ ᱧᱟᱢ ᱠᱟᱜᱼᱟ᱾ ᱥᱟᱹᱨᱤᱜᱮ ᱡᱩᱫᱤ ᱱᱩᱱᱟᱹᱜ ᱴᱟᱠᱟ ᱟᱵᱚ ᱞᱟᱹᱜᱤᱫ ᱛᱮ ᱠᱷᱚᱨᱚᱪ ᱠᱚᱜᱼᱟ, ᱛᱟᱦᱚᱞᱮ ᱠᱷᱟᱱ ᱤᱧ ᱱᱚᱰᱮ ᱦᱚᱞᱚᱯ ᱠᱟᱛᱮᱧ ᱞᱟᱹᱭ ᱫᱟᱲᱮᱭᱟᱜᱼᱟ ᱡᱮ ᱟᱵᱚ ᱥᱟᱱᱛᱟᱲ ᱠᱚᱣᱟᱜ ᱦᱳᱥᱴᱮᱞ ᱠᱚᱫᱚ ᱱᱤᱛᱚᱜ ᱦᱚᱸ ᱵᱚᱱᱫᱚ ᱵᱟᱝ ᱛᱟᱦᱮᱸ ᱠᱚᱜᱼᱟ, ᱟᱵᱚ ᱟᱹᱫᱤᱵᱟᱹᱥᱤ ᱠᱚᱣᱟᱜ ᱦᱳᱥᱴᱮᱞ ᱠᱚᱫᱚ ᱱᱤᱛᱚᱜ ᱵᱚᱱᱫᱚ ᱵᱟᱝ ᱛᱟᱦᱮᱸ ᱠᱚᱜᱼᱟ ᱥᱮ ᱵᱚᱱᱫᱚ ᱵᱟᱝ ᱦᱩᱭ ᱠᱚᱜ ᱠᱮᱭᱟ᱾ ᱛᱮᱦᱮᱧ ᱯᱚᱥᱪᱤᱢ ᱵᱚᱝᱜᱚ ᱛᱚᱛᱷᱟ ᱥᱟᱨᱟ ᱵᱷᱟᱨᱚᱛ ᱵᱚᱨᱥᱚ ᱨᱮᱵᱚᱱ ᱧᱮᱞ ᱧᱟᱢᱮᱜᱼᱟ ᱡᱮ ᱟᱵᱚ ᱥᱟᱱᱛᱟᱲ ᱠᱚᱫᱚ ᱥᱮ ᱟᱵᱚ ᱟᱹᱫᱤᱵᱟᱹᱥᱤ ᱠᱚᱫᱚ ᱟᱹᱰᱤ ᱟᱭᱢᱟ ᱨᱚᱰᱚᱡ ᱠᱚᱪᱞᱚᱱ ᱥᱮ ᱱᱟᱦᱟᱪᱟᱨᱮᱫ ᱵᱚᱱᱟ ᱠᱚ᱾ ᱟᱫᱚ ᱦᱟᱱᱮ ᱟᱹᱰᱤ ᱛᱤᱥ ᱥᱮᱫᱟᱭ ᱤᱝᱨᱮᱡᱽ ᱠᱚᱣᱟᱜ ᱩᱢᱩᱞ ᱨᱮ ᱛᱟᱦᱮᱸ ᱠᱟᱛᱮ ᱱᱩᱠᱩ ᱪᱷᱟᱹᱛᱤᱠ ᱡᱟᱹᱛᱤ ᱡᱟᱦᱟᱸ ᱛᱤᱱᱟᱹᱜ ᱵᱟᱝ ᱠᱚ ᱱᱟᱦᱟᱪᱟᱨ ᱞᱮᱫᱼᱟ ᱟᱵᱚ ᱪᱮᱛᱟᱱ ᱨᱮ, ᱱᱤᱛᱚᱜ ᱥᱚᱨᱠᱟᱨ ᱥᱮ ᱟᱵᱚᱨᱮᱱ ᱠᱤᱪᱷᱩ ᱛᱮᱞ ᱮᱢ ᱦᱚᱲᱟᱜ ᱩᱢᱩᱞ ᱨᱮ ᱛᱟᱦᱮᱸ ᱠᱟᱛᱮ ᱱᱤᱛ ᱦᱚᱸ ᱚᱱᱟ ᱠᱷᱚᱱ ᱟᱹᱰᱤ ᱡᱟᱹᱥᱛᱤ ᱠᱚ ᱱᱟᱦᱟᱪᱟᱨᱮᱫᱼᱟ ᱟᱵᱚ ᱪᱮᱛᱟᱱ᱾ ᱟᱫᱚ ᱦᱟᱱᱮ ᱛᱤᱥ ᱥᱮᱫᱟᱭ ᱡᱮᱢᱚᱱ ᱟᱵᱚᱨᱮᱱ ᱦᱟᱯᱲᱟᱢ ᱠᱚ ᱡᱚᱠᱷᱚᱱ ᱟᱠᱚᱣᱟᱜ ᱜᱩᱡᱩᱜ ᱵᱟᱧᱪᱟᱜ ᱥᱚᱢᱟᱱ ᱞᱮᱱ ᱛᱟᱠᱚᱣᱟ, ᱩᱱ ᱚᱠᱛᱮ ᱚᱱᱮ ᱡᱚᱠᱷᱚᱱ ᱠᱚ ᱥᱟᱱᱛᱟᱞ ᱵᱤᱫᱽᱫᱨᱳᱦᱚ ᱥᱮ ᱟᱵᱚᱣᱟᱜ ᱡᱟᱦᱟᱸ ᱥᱟᱱᱛᱟᱞ ᱦᱩᱞ ᱠᱚ ᱦᱚᱦᱚ ᱞᱮᱫ ᱫᱚ, ᱱᱤᱛᱚᱜ ᱦᱚᱸ ᱟᱵᱚ ᱡᱩᱫᱤ ᱱᱚᱣᱟ ᱠᱚ ᱵᱤᱨᱩᱫᱽ ᱨᱮ ᱵᱟᱵᱚᱱ ᱛᱤᱸᱜᱩᱱᱟ, ᱛᱟᱦᱚᱞᱮ ᱠᱷᱟᱱ ᱟᱵᱚᱨᱮᱱ ᱡᱟᱦᱟᱸᱭ ᱯᱚᱨᱮᱨ ᱯᱨᱚᱡᱚᱱᱢᱚ, ᱩᱱᱠᱩ ᱫᱚ ᱱᱚᱣᱟ ᱫᱷᱟᱹᱨᱛᱤ ᱫᱷᱩᱲᱤ ᱨᱮ ᱵᱟᱧᱪᱟᱣ ᱜᱮ ᱟᱹᱰᱤ ᱢᱩᱥᱠᱤᱞ ᱦᱩᱭ ᱟᱠᱚᱣᱟ᱾ ᱟᱵᱚ ᱡᱩᱫᱤ ᱵᱚᱱ ᱧᱮᱞᱟ, ᱤᱝᱨᱮᱡᱽ ᱥᱟᱥᱚᱱ ᱨᱮ ᱟᱵᱚᱨᱮᱱ ᱡᱟᱦᱟᱸᱭ ᱦᱟᱯᱲᱟᱢ ᱠᱚ ᱥᱮ ᱵᱤᱨ ᱵᱟᱱᱴᱟ ᱠᱚ ᱡᱟᱦᱟᱸ ᱠᱚ ᱥᱟᱱᱛᱟᱞ ᱦᱩᱞ ᱞᱮᱫ ᱫᱚ, ᱚᱱᱟ ᱯᱚᱨᱮ ᱡᱟᱦᱟᱸ ᱵᱚᱱ ᱧᱟᱢ ᱠᱮᱫ ᱥᱟᱱᱛᱟᱞ ᱯᱟᱨᱜᱟᱱᱟ, ᱟᱫᱚ ᱚᱸᱰᱮ ᱡᱮᱢᱚᱱ ᱟᱵᱚ ᱮᱠᱞᱟ ᱜᱮ ᱫᱚᱦᱚ ᱠᱟᱛᱮ ᱤᱝᱨᱮᱡᱽ ᱥᱚᱨᱠᱟᱨ ᱟᱵᱚ ᱞᱟᱹᱜᱤᱫ ᱫᱚ ᱠᱳᱱᱳ ᱵᱷᱟᱹᱞᱟᱹᱭ ᱜᱮ ᱵᱟᱭ ᱠᱟᱹᱢᱤ ᱞᱮᱫᱼᱟ᱾ ᱥᱩᱫᱷᱩ ᱢᱟᱛᱨᱚ ᱥᱟᱱᱛᱟᱞ ᱯᱚᱨᱜᱚᱱᱟ ᱢᱮᱱᱛᱮ ᱢᱤᱫᱴᱮᱡ ᱡᱮᱞᱟᱭ ᱮᱢᱟᱫ ᱵᱚᱱᱟ᱾ ᱟᱫᱚ ᱟᱵᱚᱣᱟᱜ ᱡᱟᱦᱟᱸ ᱥᱩᱡᱳᱜᱽ ᱥᱩᱵᱤᱫᱷᱟ, ᱨᱳᱜᱽ ᱟᱡᱟᱨ ᱠᱷᱚᱱ ᱵᱟᱧᱪᱟᱜ ᱞᱟᱹᱜᱤᱫ ᱡᱟᱦᱟᱸ ᱥᱟᱥᱛᱷᱚ ᱠᱮᱱᱫᱨᱚ ᱨᱮᱱᱟᱜ ᱵᱮᱵᱚᱥᱛᱷᱟ ᱥᱮ ᱟᱵᱚᱣᱟᱜ ᱯᱟᱲᱦᱟᱣ ᱞᱟᱹᱜᱤᱫ ᱛᱮ ᱠᱳᱱᱳ ᱠᱤᱪᱷᱩ ᱜᱮ ᱵᱟᱭ ᱵᱮᱵᱚᱥᱛᱷᱟ ᱞᱮᱫᱼᱟ᱾ ᱢᱮᱱᱮᱫ ᱫᱚ ᱟᱵᱚ ᱫᱚ ᱠᱩᱧ ᱨᱮᱡ ᱨᱚᱴᱮ ᱞᱮᱠᱟᱭ ᱫᱚᱦᱚ ᱞᱮᱫ ᱵᱚᱱᱟ᱾ ᱟᱨ ᱚᱱᱠᱟ ᱠᱟᱛᱮᱫ ᱟᱵᱚ ᱫᱚ ᱩᱱ ᱠᱷᱚᱱ ᱜᱮ 100 ᱵᱚᱪᱷᱚᱨ ᱵᱚᱱ ᱛᱟᱭᱚᱢ ᱟᱠᱟᱱᱟ᱾ ᱟᱫᱚ ᱱᱤᱛᱚᱜ ᱦᱚᱸ ᱟᱵᱚ ᱵᱚᱱ ᱧᱮᱞ ᱧᱟᱢᱮᱫᱼᱟ ᱡᱮ ᱵᱷᱟᱨᱚᱛ ᱥᱟᱹᱫᱷᱤᱱ ᱛᱟᱭᱚᱢ ᱟᱵᱚᱣᱟᱜ ᱡᱟᱦᱟᱸ ᱦᱚᱠ ᱟᱭᱫᱟᱨ, ᱡᱟᱦᱟᱸ ᱥᱚᱝᱵᱤᱫᱷᱟᱱ ᱨᱮ ᱚᱞ ᱟᱠᱟᱱ ᱫᱚ, ᱚᱱᱟ ᱦᱚᱸ ᱱᱤᱛᱚᱜ ᱱᱩᱠᱩ ᱥᱚᱨᱠᱟᱨ ᱥᱟᱶ ᱥᱟᱶᱛᱮ ᱟᱵᱚᱨᱮᱱ ᱜᱮ ᱠᱤᱪᱷᱩ ᱱᱮᱛᱟ ᱢᱚᱱᱛᱨᱤ ᱠᱚᱣᱟᱜ ᱩᱢᱩᱞ ᱨᱮ ᱛᱟᱦᱮᱸ ᱠᱟᱛᱮ ᱥᱮ ᱱᱮᱛᱟ ᱢᱚᱱᱛᱨᱤ ᱠᱚᱣᱟᱜ ᱜᱚᱲᱚ ᱥᱚᱯᱚᱦᱚᱫ ᱛᱮ ᱱᱩᱠᱩ ᱪᱷᱟᱹᱛᱤᱠ ᱡᱟᱹᱛᱤ ᱜᱮ ᱟᱵᱚᱣᱟᱜ ᱡᱟᱦᱟᱸ ᱦᱚᱠ ᱟᱭᱫᱟᱨ ᱠᱚ ᱦᱟᱛᱟᱣᱮᱫᱼᱟ᱾ ᱱᱤᱛᱚᱜ ᱡᱟᱦᱟᱸ ᱛᱤᱱᱟᱹᱜ ᱪᱟᱹᱠᱨᱤ ᱵᱟᱹᱠᱨᱤ ᱥᱮ ᱡᱟᱦᱟᱸ ᱛᱤᱱᱟᱹᱜ ᱱᱚᱠᱨᱤ ᱠᱚ ᱦᱩᱭᱩᱜ ᱠᱟᱱ ᱫᱚ, ᱟᱢ ᱡᱩᱫᱤᱢ ᱞᱟᱹᱭ ᱥᱠᱩᱞ ᱨᱮ, ᱠᱚᱞᱮᱡᱽ ᱨᱮ, ᱤᱭᱩᱱᱤᱵᱷᱟᱨᱥᱤᱴᱤ ᱨᱮ, ᱢᱮᱰᱤᱠᱮᱞ ᱠᱚᱞᱮᱡᱽ ᱨᱮ, ᱥᱮ ᱯᱤᱭᱚᱱ ᱞᱟᱹᱜᱤᱫ, ᱥᱮ ᱟᱥᱟ ᱠᱚᱨᱢᱤ ᱞᱟᱹᱜᱤᱫ, ᱥᱮ ᱱᱟᱨᱥ ᱞᱟᱹᱜᱤᱫ, ᱥᱮ ᱯᱩᱞᱤᱥ ᱯᱷᱳᱨᱥ ᱞᱟᱹᱜᱤᱫ, ᱡᱟᱦᱟᱸ ᱛᱤᱱᱟᱹᱜ ᱜᱮ ᱱᱤᱛᱚᱜ ᱱᱤᱭᱳᱜᱽ ᱦᱩᱭᱩᱜ ᱠᱟᱱ ᱫᱚ, ᱥᱟᱱᱟᱢ ᱡᱟᱭᱜᱟ ᱨᱮᱵᱚᱱ ᱧᱮᱞ ᱧᱟᱢᱮᱫᱼᱟ ᱡᱮ ᱚ-ᱟᱹᱫᱤᱵᱟᱹᱥᱤ ᱟᱵᱚᱣᱟᱜ ST ᱨᱮᱱᱟᱜ ᱡᱟᱭᱜᱟ ᱠᱚ ᱦᱟᱛᱟᱣᱮᱫᱼᱟ᱾ ᱛᱟᱦᱚᱞᱮ ᱠᱷᱟᱱ ᱚᱱᱠᱟ ᱠᱟᱛᱮ ᱟᱵᱚᱨᱮᱱ ᱡᱟᱦᱟᱸᱭ ᱡᱳᱜᱽᱜᱚ ᱯᱨᱟᱨᱛᱷᱤ, ᱩᱱᱠᱩ ᱱᱤᱛᱚᱜ ᱚᱱᱟ ᱡᱟᱭᱜᱟ ᱠᱚ ᱵᱟᱠᱚ ᱧᱟᱢᱮᱫᱼᱟ᱾ ᱢᱮᱱᱮᱫ ᱟᱵᱚ ᱫᱚ ᱱᱤᱛᱚᱜ ᱦᱚᱸ ᱟᱨᱛᱷᱤᱠ ᱫᱤᱠ ᱫᱤᱭᱮ ᱞᱟᱛᱟᱨ ᱨᱮᱠᱚ ᱫᱚᱦᱚᱭᱮᱫ ᱵᱚᱱᱟ, ᱟᱨ ᱟᱵᱚᱣᱟᱜ ᱥᱚᱢᱟᱡᱽ ᱦᱚᱸ ᱚᱱᱟᱛᱮ ᱟᱨᱛᱷᱤᱠ ᱫᱤᱠ ᱫᱤᱭᱮ ᱫᱩᱨᱵᱚᱞ ᱜᱮ ᱛᱟᱦᱮᱱ ᱠᱟᱱᱟ᱾ ᱟᱫᱚ ᱚᱱᱟ ᱛᱮᱜᱮ ᱱᱤᱛᱚᱜ ᱟᱹᱰᱤ ᱟᱭᱢᱟ ᱟᱵᱚ ᱟᱹᱫᱤᱵᱟᱹᱥᱤ ᱦᱚᱲᱟᱜ ᱫᱚ ᱢᱟᱱᱮ ᱫᱤᱱᱟᱯᱟᱛ ᱪᱟᱞᱟᱣ ᱜᱮ ᱟᱹᱰᱤ ᱢᱩᱥᱠᱤᱞ᱾ ᱟᱫᱚ ᱡᱟᱦᱟᱸᱭ ᱦᱚᱲᱟᱜ ᱱᱤᱛᱚᱜ ᱞᱟᱡ ᱪᱟᱞᱟᱣ ᱜᱮ ᱢᱩᱥᱠᱤᱞ ᱦᱩᱭᱩᱜ ᱠᱟᱱ ᱛᱟᱠᱚᱣᱟ, ᱩᱱᱠᱩ ᱠᱚ ᱛᱮᱦᱮᱧ ᱪᱤᱠᱟᱹ ᱠᱟᱛᱮ ᱟᱠᱚᱣᱟᱜ ᱥᱚᱢᱟᱡᱽ ᱥᱮ ᱟᱠᱚᱣᱟᱜ ᱞᱟᱭᱼᱞᱟᱠᱪᱟᱨ ᱱᱚᱣᱟ ᱠᱚ ᱞᱟᱦᱟᱭ ᱞᱟᱹᱜᱤᱫ ᱠᱚ ᱪᱤᱱᱛᱟᱹ ᱵᱷᱟᱵᱽᱱᱟ ᱫᱟᱲᱮᱭᱟᱜᱼᱟ? ᱩᱱᱠᱩ ᱫᱚ ᱫᱤᱱᱟᱹᱢ ᱟᱠᱚ ᱵᱟᱧᱪᱟᱜ ᱞᱟᱹᱜᱤᱫ ᱥᱚᱝᱜᱨᱟᱢ ᱦᱩᱭ ᱟᱠᱚ ᱠᱟᱱᱟ᱾ ᱱᱚᱝᱠᱟᱱ ᱢᱤᱫᱴᱟᱝ ᱯᱚᱨᱤᱵᱮᱥ ᱠᱚ ᱛᱳᱭᱨᱤ ᱟᱠᱟᱫᱼᱟ ᱟᱵᱚᱨᱮᱱ ᱥᱚᱨᱠᱟᱨ ᱥᱮ ᱟᱵᱚᱨᱮᱱ ᱡᱟᱦᱟᱸ MLA, MP ᱢᱮᱱᱟᱜ ᱠᱚᱫᱚ, ᱡᱟᱦᱟᱸ ᱪᱷᱟᱹᱛᱤᱠ ᱠᱚ ᱢᱮᱱᱟᱜ ᱠᱚᱫᱚ, ᱱᱩᱠᱩ ᱠᱚ᱾ ᱟᱵᱚ ᱱᱤᱛᱚᱜ ᱧᱮᱞ ᱧᱟᱢᱮᱜᱼᱟ ᱵᱚᱱ ᱡᱮ ᱯᱨᱚᱛᱛᱮᱠᱴᱟ ᱠᱷᱮᱛᱨᱮ ᱨᱮᱜᱮ ᱚ-ᱟᱹᱫᱤᱵᱟᱹᱥᱤ ᱟᱵᱚᱣᱟᱜ ST ᱡᱩᱲᱩ ᱠᱚ ᱦᱟᱛᱟᱣᱮᱫᱼᱟ᱾ ᱱᱤᱛᱚᱜ ᱡᱟᱦᱟᱸ ᱫᱚᱵᱚᱱ ᱞᱟᱹᱞᱟᱹᱭ ᱠᱟᱱ ᱡᱮ ᱟᱵᱚᱣᱟᱜ ᱢᱤᱫᱴᱟᱝ ᱢᱟᱹᱱᱢᱤᱭᱟᱜ ᱢᱮᱨᱩᱫᱚᱱᱰᱚ ᱦᱩᱭᱩᱜ ᱠᱟᱱᱟ ᱚᱞᱚᱜ ᱯᱟᱲᱦᱟᱜ ᱥᱮ ᱥᱤᱠᱷᱱᱟᱹᱛ᱾ ᱟᱫᱚ ᱱᱤᱛᱚᱜ ᱟᱵᱚᱨᱮᱱ ᱡᱟᱦᱟᱸᱭ ᱠᱚ ᱢᱟᱫᱽᱫᱷᱚᱢᱤᱠ ᱥᱮ ᱩᱪᱪᱚ ᱢᱟᱫᱽᱫᱷᱚᱢᱤᱠ ᱯᱟᱥ ᱠᱟᱛᱮ ᱪᱮᱛᱟᱱ ᱥᱮᱫ ᱠᱚ ᱯᱟᱲᱦᱟᱜ ᱞᱟᱹᱜᱤᱫ, ᱢᱮᱱᱮᱫ ᱵᱤᱵᱷᱤᱱᱱᱚ ᱤᱭᱩᱱᱤᱵᱷᱟᱨᱥᱤᱴᱤ ᱥᱮ ᱠᱚᱞᱮᱡᱽ ᱨᱮᱠᱚ ᱮᱰᱢᱤᱥᱚᱱᱚᱜ ᱞᱟᱹᱜᱤᱫ, ᱟᱫᱚ ᱚᱸᱰᱮ ᱦᱚᱸᱵᱚᱱ ᱧᱮᱞ ᱧᱟᱢᱮᱜᱼᱟ ᱡᱮ ᱚ-ᱟᱹᱫᱤᱵᱟᱹᱥᱤ ᱠᱚ ᱡᱟᱭᱜᱟ ᱠᱚ ᱦᱟᱛᱟᱣ ᱟᱠᱟᱫᱟ᱾ ᱢᱮᱱᱮᱫ ᱚᱠᱚᱭ ᱫᱚ ᱜᱷᱳᱥ, ᱚᱠᱚᱭ ᱫᱚ ᱥᱟᱣ, ᱚᱠᱚᱭ ᱫᱚ ᱜᱩᱯᱛᱚ, ᱚᱠᱚᱭ ᱫᱚ ᱨᱟᱭ, ᱱᱚᱝᱠᱟᱱ ᱠᱚ ᱛᱮᱦᱮᱧ ᱟᱹᱫᱤᱵᱟᱹᱥᱤ ᱨᱮᱱᱟᱜ ᱞᱤᱥᱴ ᱨᱮᱠᱚ ᱛᱤᱸᱜᱩ ᱟᱠᱟᱱᱟ᱾ ᱟᱫᱚ ᱚᱱᱠᱟ ᱠᱟᱛᱮ ᱟᱵᱚᱨᱮᱱ ᱡᱟᱦᱟᱸᱭ ᱟᱥᱚᱞ ᱟᱹᱫᱤᱵᱟᱹᱥᱤ, ᱩᱱᱠᱩ ᱠᱚ ᱛᱮᱦᱮᱧ ᱚᱱᱟ ᱡᱟᱭᱜᱟ ᱨᱮ ᱫᱟᱣ ᱵᱟᱠᱚ ᱧᱟᱢᱮᱜᱼᱟ, ᱢᱮᱱᱮᱫ ᱞᱟᱦᱟ ᱥᱮᱫ ᱯᱟᱲᱦᱟᱜ ᱨᱮᱱᱟᱜ ᱡᱟᱭᱜᱟ ᱵᱟᱠᱚ ᱧᱟᱢᱮᱜᱼᱟ᱾ ᱡᱟᱦᱟᱸ ᱵᱤᱵᱷᱤᱱᱱᱚ ᱥᱠᱚᱞᱟᱨᱥᱤᱯ ᱧᱟᱢᱚᱜ ᱫᱚ, ᱡᱟᱦᱟᱸ ᱨᱮᱱᱟᱜ ᱜᱚᱲᱚ ᱥᱚᱯᱚᱦᱚᱫ ᱛᱮ ᱵᱤᱵᱷᱤᱱᱱᱚ ᱯᱟᱹᱴᱷᱩᱣᱟᱹ ᱠᱚ ᱞᱟᱦᱟ ᱥᱮᱫ ᱠᱚ ᱞᱟᱦᱟ ᱫᱟᱲᱮᱭᱟᱜᱼᱟ, ᱚᱱᱠᱟᱱ ᱡᱟᱭᱜᱟ ᱨᱮᱦᱚᱸ ᱵᱚᱱ ᱧᱮᱞᱮᱜᱼᱟ ᱡᱮ ᱚᱼᱟᱹᱫᱤᱵᱟᱹᱥᱤ ᱠᱚ ᱚᱱᱟ ᱡᱟᱭᱜᱟ ᱠᱚ ᱦᱟᱢᱮᱴ ᱠᱟᱜᱼᱟ ᱢᱮᱱᱛᱮ᱾ ᱛᱟᱦᱚᱞᱮ ᱛᱮᱦᱮᱧ ᱱᱚᱝᱠᱟ ᱠᱟᱛᱮ ᱡᱩᱫᱤ ᱟᱵᱚᱨᱮᱱ ᱡᱟᱦᱟᱸᱭ ᱟᱥᱚᱞ ᱟᱹᱫᱤᱵᱟᱹᱥᱤ ᱦᱚᱠ ᱵᱟᱠᱚ ᱧᱟᱢᱮᱫ ᱫᱚ, ᱩᱱᱠᱩ ᱛᱮᱦᱮᱧ ᱟᱠᱚᱣᱟᱜ ᱯᱚᱲᱟᱥᱩᱱᱟ ᱵᱟᱠᱚ ᱠᱚᱱᱴᱤᱱᱤᱭᱩ ᱫᱟᱲᱮᱭᱟᱜ ᱠᱟᱱᱟ᱾ ᱟᱫᱚ ᱚᱱᱠᱟ ᱠᱟᱛᱮ ᱩᱱᱠᱩ ᱫᱚ ᱛᱮᱦᱮᱧ ᱥᱤᱠᱷᱱᱟᱹᱛ ᱠᱷᱚᱱ ᱠᱚ ᱮᱴᱟᱜ ᱥᱮᱱᱚᱜ ᱠᱟᱱᱟ᱾ ᱟᱨ ᱥᱟᱶ ᱥᱟᱶᱛᱮ ᱟᱵᱚ ᱵᱚᱱ ᱧᱮᱞᱮᱜᱼᱟ ᱡᱮ ᱟᱵᱚᱣᱟᱜ ᱱᱚᱣᱟ ᱯᱚᱥᱪᱤᱢ ᱵᱚᱝᱜᱚ ᱨᱮᱱᱟᱜ ᱡᱩᱫᱤ ᱵᱚᱱ ᱥᱟᱵᱟ, ᱱᱚᱣᱟ ᱯᱚᱥᱪᱤᱢ ᱵᱚᱝᱜᱚ ᱨᱮᱜᱮ ᱟᱹᱰᱤ ᱟᱭᱢᱟ ᱟᱹᱫᱤᱵᱟᱹᱥᱤ ᱦᱳᱥᱴᱮᱞ ᱠᱚ ᱵᱚᱱᱫᱚᱜ ᱞᱮᱠᱟᱱ ᱡᱟᱭᱜᱟ ᱨᱮ ᱥᱮ ᱵᱚᱱᱫᱚ ᱟᱠᱟᱱᱟ᱾ ᱟᱫᱚ ᱡᱟᱦᱟᱸᱭ ᱜᱮ ᱜᱤᱫᱽᱨᱟᱹ ᱛᱮᱦᱮᱧ ᱚᱱᱟ ᱦᱳᱥᱴᱮᱞ ᱠᱷᱚᱱ ᱚᱲᱟᱜ ᱛᱟᱭ ᱫᱚ 20 ᱠᱤᱞᱳᱢᱤᱴᱟᱨ, 25 ᱠᱤᱞᱳᱢᱤᱴᱟᱨ, 30 ᱠᱤᱞᱳᱢᱤᱴᱟᱨ ᱥᱟᱺᱜᱤᱧ ᱨᱮ, ᱛᱮᱦᱮᱧ ᱩᱱᱤᱭᱟᱜ ᱟᱭᱳᱼᱵᱟᱵᱟᱣᱟᱜ ᱠᱷᱚᱢᱚᱛᱟ ᱵᱟᱹᱱᱩᱜᱼᱟ ᱡᱮ ᱩᱱᱤ ᱫᱚ ᱛᱮᱦᱮᱧ ᱢᱤᱫᱴᱟᱝ ᱢᱮᱥ ᱨᱮ ᱥᱮ ᱢᱤᱫᱴᱟᱝ ᱵᱷᱟᱲᱟ ᱚᱲᱟᱜ ᱨᱮ ᱫᱚᱦᱚ ᱠᱟᱛᱮ ᱠᱤᱱ ᱯᱟᱲᱦᱟᱣᱮᱭᱟ᱾ ᱱᱚᱝᱠᱟ ᱩᱱᱠᱩᱣᱟᱜ ᱟᱨᱛᱷᱤᱠ ᱵᱷᱟᱵᱽᱛᱮ ᱥᱚᱢᱚᱨᱛᱷᱚ ᱵᱟᱹᱱᱩᱜ ᱠᱚᱣᱟ᱾ ᱛᱟᱦᱚᱞᱮ ᱠᱷᱟᱱ ᱚᱱᱠᱟᱱ ᱜᱤᱫᱽᱨᱟᱹ ᱠᱚ ᱛᱮᱦᱮᱧ ᱯᱟᱲᱦᱟᱜ ᱵᱟᱹᱜᱤ ᱦᱩᱭ ᱟᱠᱚ ᱠᱟᱱᱟ᱾ 20 ᱠᱤᱞᱳᱢᱤᱴᱟᱨ ᱥᱮ 25 ᱠᱤᱞᱳᱢᱤᱴᱟᱨ ᱥᱮ 30 ᱠᱤᱞᱳᱢᱤᱴᱟᱨ ᱯᱨᱚᱛᱛᱮᱠ ᱫᱤᱱ ᱡᱟᱣᱟ ᱟᱥᱟ ᱞᱟᱹᱜᱤᱫ ᱡᱟᱦᱟᱸ ᱠᱷᱚᱨᱚᱪ ᱥᱮ ᱩᱱᱤ ᱡᱚᱢ ᱞᱟᱹᱜᱤᱫ ᱡᱟᱦᱟᱸ ᱠᱷᱚᱨᱚᱪ, ᱚᱱᱟ ᱠᱚ ᱛᱮᱦᱮᱧ ᱮᱢ ᱞᱮᱠᱟᱱ ᱥᱟᱢᱚᱨᱛᱷᱚ ᱟᱹᱰᱤ ᱟᱭᱢᱟ ᱟᱵᱚᱨᱮᱱ ᱜᱟᱨᱡᱮᱱ ᱠᱚᱣᱟᱜ ᱜᱮ ᱵᱟᱹᱱᱩᱜ ᱠᱟᱫᱟ᱾ ᱟᱫᱚ ᱛᱮᱦᱮᱧ ᱱᱚᱝᱠᱟ ᱠᱟᱛᱮ ᱡᱩᱫᱤ ᱟᱵᱚᱣᱟᱜ ᱦᱳᱥᱴᱮᱞ ᱠᱚ ᱵᱚᱱᱫᱚ ᱪᱟᱵᱟᱜᱼᱟ, ᱛᱟᱦᱚᱞᱮ ᱠᱷᱟᱱ ᱩᱱᱠᱩ ᱠᱚᱦᱚᱸ ᱥᱤᱠᱷᱱᱟᱹᱛ ᱠᱷᱚᱱ ᱫᱚ ᱮᱴᱟᱜ ᱥᱮᱫ ᱠᱚ ᱢᱚᱦᱰᱟᱜᱼᱟ᱾ ᱱᱚᱝᱠᱟ ᱠᱟᱛᱮ ᱟᱵᱚ ᱫᱚ ᱛᱮᱦᱮᱧ ᱱᱤᱛᱚᱜ ᱦᱚᱸ ᱟᱵᱚ ᱠᱚ ᱟᱨᱚ ᱛᱟᱭᱱᱚᱢ ᱥᱮᱱ ᱤᱫᱤ ᱨᱮᱱᱟᱜ ᱠᱚ ᱨᱤᱠᱟᱹᱭᱮᱫᱼᱟ ᱱᱩᱠᱩ ᱥᱚᱨᱠᱟᱨ ᱥᱮ ᱱᱩᱠᱩ ᱪᱷᱟᱹᱛᱤᱠ ᱡᱟᱹᱛᱤ ᱠᱚ᱾ ᱟᱫᱚ ᱡᱟᱦᱟᱸ ᱧᱮᱞ ᱠᱮᱫ ᱫᱚᱵᱚᱱ ᱡᱮ ᱱᱚᱣᱟ ᱵᱷᱤᱰᱤᱭᱳ ᱨᱮᱱᱟᱜ ᱛᱷᱟᱢᱵᱱᱮᱞ ᱟᱵᱚ ᱡᱩᱫᱤ ᱵᱚᱱ ᱧᱮᱞᱟ, ᱟᱵᱚᱣᱟᱜ ᱡᱟᱦᱟᱸ ᱦᱚᱠ ᱟᱹᱭᱫᱟᱹᱨ ᱡᱟᱦᱟᱸ ᱠᱚ ᱢᱟᱫᱽᱫᱷᱚᱢ ᱛᱮ ᱟᱵᱚ ᱛᱮᱦᱮᱧ ᱥᱚᱨᱠᱟᱨ ᱴᱷᱮᱱ ᱵᱚᱱ ᱤᱫᱤ ᱫᱟᱲᱮᱭᱟᱜᱼᱟ, ᱩᱱᱠᱩ ᱫᱚ ᱦᱩᱭᱩᱜ ᱠᱟᱱᱟ ᱠᱚ ᱟᱵᱚᱨᱮᱱ MLA, MP᱾ ᱱᱩᱠᱩ ᱜᱮ ᱥᱟᱝᱥᱚᱫ ᱨᱮ ᱥᱮ ᱵᱤᱵᱷᱤᱱᱱᱚ ᱥᱳᱥᱟᱞ ᱢᱤᱰᱤᱭᱟ ᱢᱟᱫᱽᱫᱷᱚᱢ ᱛᱮ ᱟᱵᱚᱣᱟᱜ ᱠᱟᱛᱷᱟ ᱠᱚᱠᱚ ᱥᱟᱵ ᱨᱟᱠᱟᱵ ᱞᱮᱠᱷᱟᱱ ᱟᱵᱚᱣᱟᱜ ᱱᱚᱣᱟ ᱡᱟᱦᱟᱸ ᱚᱵᱷᱟᱵ ᱚᱵᱷᱤᱡᱳᱜᱽ ᱛᱟᱵᱚᱱ, ᱱᱚᱣᱟ ᱠᱚ ᱟᱹᱰᱤ ᱞᱚᱜᱚᱱ ᱥᱚᱢᱟᱫᱷᱟᱱ ᱫᱟᱲᱮᱭᱟᱜᱼᱟ᱾ ᱟᱫᱚ ᱱᱤᱛᱚᱜ ᱟᱵᱚ ᱵᱚᱱ ᱧᱮᱞᱮᱜᱼᱟ ᱡᱮ ᱟᱵᱚᱣᱟᱜ ᱡᱟᱦᱟᱸ ᱛᱤᱱᱟᱹᱜ ᱚᱵᱷᱟᱵ ᱚᱵᱷᱤᱡᱳᱜᱽ ᱛᱟᱵᱚᱱ, ᱚᱱᱟ ᱚᱵᱷᱟᱵ ᱚᱵᱷᱤᱡᱳᱜᱽ ᱫᱚ ᱚᱠᱚᱭ MLA, MP ᱦᱚᱸ ᱵᱟᱠᱚ ᱥᱟᱵ ᱨᱟᱠᱟᱵ ᱮᱫᱟ᱾ ᱟᱫᱚ ᱱᱚᱰᱮ ᱢᱤᱫᱴᱟᱝ ᱟᱹᱰᱤ ᱢᱤᱫᱴᱟᱝ ᱤᱱᱴᱟᱨᱮᱥᱴᱤᱝ ᱡᱤᱱᱤᱥ ᱢᱮᱱᱟᱜᱼᱟ, ᱡᱮ ᱡᱟᱦᱟᱸ ᱟᱵᱚ ᱵᱚᱱ ᱧᱮᱞᱮᱫ ᱫᱚ ᱟᱵᱚᱣᱟᱜ ᱚᱵᱷᱟᱵ ᱚᱵᱷᱤᱡᱳᱜᱽ ᱚᱠᱚᱭ ᱦᱚᱸ ᱵᱟᱠᱚ ᱞᱟᱹᱭᱮᱜᱼᱟ᱾ ᱱᱚᱰᱮ ᱫᱚ ᱟᱵᱚᱨᱮᱱ ᱡᱟᱦᱟᱸᱭ ᱟᱹᱫᱤᱵᱟᱹᱥᱤ MLA, MP ᱢᱮᱱᱟᱜ ᱠᱚ, ᱩᱱᱠᱩ ᱡᱩᱫᱤ ᱵᱟᱠᱚ ᱥᱟᱵ ᱨᱟᱠᱟᱵᱟ, ᱛᱟᱦᱚᱞᱮ ᱠᱷᱟᱱ ᱮᱴᱟᱜ ᱡᱟᱦᱟᱸᱭ ᱮᱴᱟᱜ ᱠᱟᱥᱴ ᱨᱤᱱ ᱢᱮᱱᱟᱜ ᱠᱚ, ᱩᱱᱠᱩ ᱫᱚ ᱪᱤᱠᱟᱹ ᱛᱮᱠᱚ ᱥᱟᱵ ᱨᱟᱠᱟᱵᱟ? ᱩᱱᱠᱩᱣᱟᱜ ᱢᱟ ᱤᱪᱪᱷᱟᱹ ᱜᱮ ᱛᱟᱠᱚ ᱟᱵᱚ ᱠᱚ ᱞᱟᱛᱟᱨ ᱨᱮ ᱫᱚᱦᱚ ᱨᱮᱱᱟᱜ᱾ ᱛᱮᱦᱮᱧ ᱟᱵᱚ ᱡᱩᱫᱤ ᱵᱚ ᱧᱮᱞᱟ ᱡᱮ ᱟᱵᱚ ᱵᱷᱟᱨᱚᱛ ᱥᱟᱹᱫᱷᱤᱱ ᱛᱟᱭᱚᱢ ᱡᱟᱦᱟᱸ ᱛᱤᱱᱟᱹᱜ ᱦᱚᱠ ᱟᱭᱫᱟᱨ ᱟᱵᱚᱣᱟᱜ ᱥᱚᱝᱵᱤᱫᱷᱟᱱ ᱨᱮ ᱚᱞ ᱢᱮᱱᱟᱜ ᱫᱚ, ᱚᱱᱟ ᱠᱚ ᱤᱢᱯᱞᱤᱢᱮᱱᱴ ᱥᱮ ᱚᱱᱟ ᱠᱚ ᱠᱟᱨᱡᱚᱠᱟᱨᱤ ᱨᱮᱱᱟᱜ ᱫᱟᱭᱤᱛᱛᱚ ᱫᱚ ᱦᱩᱭᱩᱜ ᱠᱟᱱᱟ ᱥᱚᱨᱠᱟᱨ ᱥᱮ ᱡᱟᱦᱟᱸᱭ ᱮᱰᱢᱤᱱᱤᱥᱴᱨᱮᱴᱤᱵᱷ ᱨᱮ ᱢᱮᱱᱟᱜ ᱠᱚ ᱩᱱᱠᱩ ᱠᱚᱣᱟᱜ᱾ ᱢᱮᱱᱠᱷᱟᱱ ᱱᱤᱛᱚᱜ ᱚᱱᱟ ᱡᱟᱭᱜᱟ ᱨᱮ ᱵᱚᱱ ᱧᱮᱞᱮᱜᱼᱟ, ᱢᱮᱱᱟᱜ ᱠᱚᱣᱟ ᱚ-ᱟᱹᱫᱤᱵᱟᱹᱥᱤ ᱠᱚ ᱵᱮᱥᱤᱨ ᱵᱷᱟᱜᱽ ᱡᱟᱭᱜᱟ ᱨᱮᱜᱮ᱾ ᱛᱟᱦᱚᱞᱮ ᱠᱷᱟᱱ ᱩᱱᱠᱩ ᱠᱤ ᱚᱱᱟ ᱤᱢᱯᱞᱤᱢᱮᱱᱴ ᱨᱮᱱᱟᱜ ᱠᱚ ᱪᱮᱥᱴᱟᱭᱟ? ᱵᱟᱝ᱾ ᱟᱨ ᱚᱱᱟ ᱛᱮᱜᱮ ᱱᱤᱛᱚᱜ ᱟᱹᱰᱤ ᱟᱭᱢᱟ ᱦᱚᱠ ᱟᱭᱫᱟᱨ ᱟᱵᱚᱣᱟᱜ ᱚᱞ ᱢᱮᱱᱟᱜ ᱨᱮᱦᱚᱸ, ᱚᱱᱟ ᱫᱚ ᱱᱤᱛᱚᱜ ᱤᱢᱯᱞᱤᱢᱮᱱᱴ ᱵᱟᱝ ᱦᱩᱭ ᱟᱠᱟᱱᱟ᱾ ᱟᱫᱚ ᱱᱚᱣᱟ ᱚᱵᱷᱟᱵ ᱚᱵᱷᱤᱡᱳᱜᱽ ᱥᱚᱨᱠᱟᱨ ᱴᱷᱮᱱ ᱥᱮᱴᱮᱨ ᱨᱮᱱᱟᱜ ᱢᱤᱫᱴᱟᱝ ᱨᱟᱥᱛᱟ ᱫᱚ ᱦᱩᱭᱩᱜ ᱠᱟᱱᱟ ᱟᱵᱚᱨᱮᱱ ᱡᱟᱦᱟᱸᱭ MLA, MP ᱠᱚ, ᱩᱱᱠᱩ ᱠᱚ ᱥᱟᱝᱥᱚᱫ ᱨᱮ ᱡᱩᱫᱤ ᱠᱚ ᱞᱟᱹᱭᱟ, ᱛᱟᱦᱚᱞᱮ ᱠᱷᱟᱱ ᱜᱮ ᱱᱚᱣᱟ ᱫᱚ ᱚᱸᱰᱮ ᱢᱤᱫᱴᱟᱝ ᱥᱚᱫᱚᱨᱚᱜᱼᱟ ᱢᱮᱱᱛᱮ᱾ ᱢᱮᱱᱠᱷᱟᱱ ᱱᱤᱛᱚᱜ ᱟᱵᱚ ᱵᱚᱱ ᱧᱮᱞᱮᱜᱼᱟ, ᱟᱵᱚᱨᱮᱱ ᱡᱟᱦᱟᱸ ᱛᱤᱱᱟᱹᱜ MLA, MP ᱢᱮᱱᱟᱜ ᱠᱚᱫᱚ, ᱥᱟᱱᱟᱢ ᱜᱮ ᱥᱚᱨᱠᱟᱨᱟᱜ ᱠᱟᱛᱷᱟ ᱞᱮᱠᱟᱛᱮ ᱠᱚ ᱛᱟᱲᱟᱢᱮᱜᱼᱟ, ᱩᱱᱤ ᱡᱟᱦᱟᱸᱭ ᱞᱟᱹᱭᱮᱜᱼᱟ ᱚᱱᱠᱟ ᱠᱚ ᱠᱟᱹᱢᱤ ᱠᱟᱱᱟ᱾ ᱟᱫᱚ ᱡᱟᱦᱟᱸ ᱟᱥᱚᱞ ᱩᱫᱽᱫᱮᱥᱥᱚ ᱱᱤᱭᱮᱛᱮ ᱱᱚᱣᱟ ᱵᱷᱤᱰᱤᱭᱳ ᱵᱮᱱᱟᱣ ᱟᱠᱟᱱ ᱫᱚ, ᱡᱮ ᱱᱤᱛᱚᱜ ᱟᱵᱚ ᱟᱹᱫᱤᱵᱟᱹᱥᱤ ᱠᱚᱣᱟᱜ ᱡᱟᱦᱟᱸ ᱚᱵᱷᱟᱵ ᱚᱵᱷᱤᱡᱳᱜᱽ, ᱱᱚᱣᱟ ᱫᱚ ᱥᱚᱨᱠᱟᱨ ᱴᱷᱮᱱ ᱞᱟᱹᱭ ᱥᱚᱫᱚᱨ ᱨᱮᱱᱟᱜ ᱢᱤᱫᱴᱟᱝ ᱯᱚᱱᱛᱷᱟ ᱥᱮ ᱨᱟᱥᱛᱟ ᱫᱚ ᱦᱩᱭᱩᱜ ᱠᱟᱱᱟ, ᱱᱩᱠᱩ ᱟᱵᱚᱨᱮᱱ MLA, MP ᱠᱚ ᱡᱩᱫᱤ ᱠᱚ ᱞᱟᱹᱭᱟ ᱥᱟᱝᱥᱚᱫ ᱨᱮ ᱥᱮ ᱵᱤᱵᱷᱤᱱᱱᱚ ᱢᱤᱰᱤᱭᱟ ᱨᱮ, ᱱᱚᱣᱟ ᱢᱤᱫᱴᱟᱝ ᱨᱟᱥᱛᱟ ᱦᱩᱭᱩᱜ ᱠᱟᱱᱟ᱾ ᱢᱮᱱᱠᱷᱟᱱ ᱱᱤᱛᱚᱜ ᱟᱵᱚ ᱵᱚᱱ ᱧᱮᱞᱮᱜᱼᱟ ᱡᱮ ᱱᱩᱠᱩ ᱟᱵᱚᱨᱮᱱ MLA, MP ᱠᱚᱫᱚ ᱢᱤᱫᱴᱟᱝ ᱦᱚᱸ ᱵᱟᱠᱚ ᱨᱚᱲᱮᱜᱼᱟ ᱥᱮ ᱵᱟᱠᱚ ᱨᱚᱲ ᱟᱠᱟᱫᱟ᱾ ᱡᱩᱫᱤ ᱡᱟᱦᱟᱸᱭ ᱠᱚᱯᱮ ᱩᱫᱩᱜ ᱫᱟᱲᱮᱭᱟᱜᱼᱟ ᱡᱮ ᱥᱟᱹᱨᱤ ᱜᱮᱠᱚ ᱚᱞ ᱟᱠᱟᱫᱟ, ᱛᱟᱦᱚᱞᱮ ᱠᱷᱟᱱ ᱫᱚ ᱱᱚᱣᱟ ᱵᱷᱤᱰᱤᱭᱳ ᱨᱮᱱᱟᱜ ᱠᱚᱢᱮᱱᱴ ᱨᱮ ᱵᱷᱮᱡᱟ ᱠᱟᱜ ᱛᱟᱵᱚᱱ ᱯᱮ᱾ ᱤᱧ ᱛᱚᱧ ᱵᱟᱰᱟᱭᱟ ᱥᱮ ᱤᱧ ᱛᱚ ᱵᱟᱹᱧ ᱧᱮᱞ ᱟᱠᱟᱫᱟ ᱱᱤᱛᱚᱜ ᱫᱷᱟᱹᱵᱤᱡ ᱛᱚ ᱢᱤᱫᱴᱟᱝ ᱦᱚᱸ᱾ ᱟᱫᱚ ᱠᱷᱟᱱ ᱡᱟᱦᱟᱸᱭ ᱟᱵᱚ ᱵᱷᱳᱴ ᱛᱮᱵᱚ ᱛᱤᱸᱜᱩᱭᱮᱫ ᱠᱚᱣᱟ, ᱟᱵᱚᱣᱟᱜ ᱵᱷᱳᱴ ᱛᱮ, ᱟᱨ ᱟᱵᱚᱣᱟᱜ ᱠᱟᱛᱷᱟ ᱵᱟᱠᱚ ᱟᱸᱡᱚᱢᱮᱫᱼᱟ ᱥᱮ ᱟᱵᱚᱣᱟᱜ ᱠᱟᱛᱷᱟ ᱵᱟᱠᱚ ᱞᱟᱹᱭᱮᱫᱼᱟ, ᱛᱟᱦᱚᱞᱮ ᱠᱷᱟᱱ ᱪᱮᱫᱟᱜ ᱛᱮᱦᱮᱧ ᱩᱱᱠᱩ ᱜᱮ ᱟᱵᱚ ᱵᱚᱱ ᱛᱤᱸᱜᱩ ᱠᱚᱣᱟ? ᱪᱮᱫᱟᱜ ᱩᱱᱠᱩ ᱠᱚ ᱵᱟᱝ ᱠᱟᱛᱮ ᱟᱵᱚ ᱮᱴᱟᱜ ᱠᱚ ᱵᱟᱵᱚᱱ ᱛᱤᱸᱜᱩ ᱠᱚᱣᱟ? ᱛᱮᱦᱮᱧ ᱟᱵᱚᱨᱮᱱ ᱡᱟᱦᱟᱸᱭ ᱟᱹᱫᱤᱵᱟᱹᱥᱤ MLA, MP ᱟᱵᱚᱣᱟᱜ ᱥᱤᱴ ᱛᱮᱠᱚ ᱛᱤᱸᱜᱩᱱ ᱠᱟᱱ ᱫᱚ, ᱩᱱᱠᱩ ᱫᱚᱠᱚ ᱛᱤᱸᱜᱩᱱ ᱠᱟᱱᱟ ᱟᱵᱚᱣᱟᱜ ᱥᱚᱢᱟᱡᱽ ᱥᱮ ᱟᱵᱚᱨᱮᱱ ᱦᱚᱲ ᱠᱚ ᱥᱮ ᱟᱵᱚᱨᱮᱱ ᱟᱹᱫᱤᱵᱟᱹᱥᱤ ᱦᱚᱲ ᱠᱚ ᱞᱟᱦᱟ ᱞᱟᱹᱜᱤᱫ ᱛᱮ᱾ ᱢᱮᱱᱠᱷᱟᱱ ᱱᱤᱛᱚᱜ ᱵᱚᱱ ᱧᱮᱞᱮᱜᱼᱟ ᱡᱮ ᱩᱱᱠᱩ MLA, MP ᱫᱚ ᱟᱵᱚᱣᱟᱜ ᱥᱚᱢᱟᱡᱽ ᱥᱮ ᱟᱵᱚᱨᱮᱱ ᱟᱹᱫᱤᱵᱟᱹᱥᱤ ᱦᱚᱲᱟᱜ ᱫᱚ ᱪᱮᱫ ᱦᱚᱸ ᱵᱟᱠᱚ ᱞᱟᱹᱭᱮᱜᱼᱟ᱾ ᱛᱟᱦᱚᱞᱮ ᱠᱷᱟᱱ ᱪᱮᱫᱟᱜ ᱩᱱᱠᱩ ᱜᱮᱵᱚᱱ ᱛᱤᱸᱜᱩ ᱠᱚᱣᱟ? ᱚᱱᱟᱛᱮ ᱤᱧᱟᱹᱜ ᱟᱨᱫᱟᱥ, ᱟᱵᱚᱨᱮᱱ ᱡᱟᱦᱟᱸᱭ ᱤᱭᱩᱯᱷᱟᱣ ᱥᱮ ᱟᱵᱚᱨᱮᱱ ᱡᱟᱦᱟᱸᱭ ᱟᱹᱫᱤᱵᱟᱹᱥᱤ ᱱᱤᱛᱚᱜ ᱡᱟᱦᱟᱸᱭ ᱵᱤᱵᱷᱤᱱᱱᱚ ᱥᱚᱝᱜᱚᱴᱷᱚᱱ ᱢᱮᱱᱟᱜ ᱛᱟᱵᱚᱱ ᱫᱚ, ᱩᱱᱠᱩ ᱥᱚᱝᱜᱚᱴᱷᱚᱱ ᱨᱮᱱ ᱱᱮᱛᱟ ᱠᱚᱴᱷᱮᱱ ᱥᱮ ᱩᱱᱠᱩ ᱴᱷᱮᱱ, ᱟᱹᱭᱩᱨᱤᱭᱟᱹ ᱠᱚᱴᱷᱮᱱ, ᱡᱮ ᱟᱵᱚ ᱦᱚᱸ ᱱᱤᱛᱚᱜ ᱫᱚ ᱟᱞᱟᱫᱟ ᱠᱟᱛᱮ ᱱᱤᱨᱫᱚᱞ ᱯᱨᱟᱨᱛᱷᱤ ᱵᱟ ᱟᱵᱚᱨᱮᱱ ᱱᱤᱡᱚᱥᱥᱚ ᱯᱨᱟᱨᱛᱷᱤ ᱵᱚᱱ ᱮᱢ ᱠᱚᱢᱟ ᱢᱮᱱᱛᱮ, ᱡᱟᱦᱟᱸ ᱦᱤᱡᱩᱜ ᱠᱟᱱ ᱞᱳᱠᱥᱚᱵᱷᱟ ᱵᱷᱳᱴ ᱨᱮ᱾ ᱪᱮᱫᱟᱜ ᱥᱮ ᱟᱵᱚᱨᱮᱱ 100ᱴᱤ ᱠᱟᱴᱷᱮᱨ ᱯᱩᱛᱩᱞ ᱥᱮ ᱟᱵᱚᱨᱮᱱ 100ᱴᱤ ᱩᱱᱠᱩ ᱵᱮᱱᱟᱣ ᱫᱚᱞ ᱜᱟᱹᱲᱤ ᱥᱮ ᱡᱟᱦᱟᱸᱭ ᱠᱟᱴᱷᱮᱨ ᱯᱩᱛᱩᱞ ᱵᱚᱱ ᱢᱮᱛᱟ ᱠᱚ ᱠᱟᱱ ᱫᱚ, ᱩᱱᱠᱩ ᱠᱷᱚᱱ ᱫᱚ ᱟᱵᱚ ᱡᱩᱫᱤ ᱢᱤᱫᱴᱟᱝ ᱦᱚᱸ ᱟᱵᱚᱨᱮᱱ ᱵᱤᱨ ᱵᱟᱱᱴᱟ ᱠᱤᱢᱵᱟ ᱯᱷᱩᱞᱳ ᱡᱷᱟᱱᱳ ᱠᱤᱢᱵᱟ ᱵᱤᱨᱥᱟ ᱢᱩᱱᱰᱟ ᱵᱚ ᱛᱮᱭᱟᱨ ᱫᱟᱲᱮᱭᱟᱭᱟ, ᱡᱟᱦᱟᱸᱭ ᱫᱚ ᱵᱷᱳᱴ ᱛᱮ ᱡᱤᱛᱠᱟᱹᱨ ᱠᱟᱛᱮ ᱟᱵᱚ ᱵᱚ ᱛᱤᱸᱜᱩ ᱫᱟᱲᱮᱭᱟᱭᱟ, ᱛᱟᱦᱚᱞᱮ ᱠᱷᱟᱱ ᱩᱱᱠᱩ 100ᱴᱤ ᱠᱟᱴᱷᱮᱨ ᱯᱩᱛᱩᱞ ᱠᱷᱚᱱ ᱫᱚ ᱟᱵᱚᱨᱮᱱ ᱢᱤᱫᱴᱟᱝ ᱩᱱᱤ ᱡᱟᱦᱟᱸᱭ ᱵᱤᱨᱥᱟ ᱢᱩᱱᱰᱟ ᱥᱮ ᱟᱵᱚᱨᱮᱱ ᱵᱤᱨ ᱵᱟᱱᱴᱟ ᱥᱮ ᱯᱷᱩᱞᱳ ᱡᱷᱟᱱᱳ, ᱩᱱᱤ ᱜᱮ ᱚᱱᱮᱠ᱾ ᱠᱟᱨᱚᱱ ᱡᱟᱦᱟᱸᱭ ᱫᱚ ᱟᱵᱚᱣᱟᱜ ᱠᱟᱛᱷᱟ ᱵᱟᱭ ᱨᱚᱲᱮᱜᱼᱟ, ᱚᱱᱠᱟᱱ ᱠᱚ ᱩᱱᱠᱩ 100ᱴᱤ ᱠᱷᱚᱱ ᱫᱚ ᱟᱵᱚᱨᱮᱱ ᱢᱤᱫᱴᱟᱝ ᱜᱮ ᱡᱚᱛᱷᱮᱥᱴᱚ᱾ ᱚᱱᱟᱛᱮ ᱤᱧ ᱫᱩᱧ ᱞᱟᱹᱭᱟ, ᱱᱤᱛᱚᱜ ᱚᱠᱛᱚ ᱦᱩᱭ ᱟᱠᱟᱱᱟ ᱟᱵᱚ ᱦᱚᱸ ᱟᱵᱚ ᱞᱮᱠᱟᱛᱮ ᱥᱴᱮᱱᱰ ᱯᱚᱭᱮᱱᱴ ᱦᱟᱛᱟᱣ ᱨᱮᱱᱟᱜ᱾ ᱪᱮᱫᱟᱜ ᱥᱮ ᱱᱤᱛᱚᱜ ᱟᱵᱚ ᱡᱩᱫᱤ ᱵᱚᱱ ᱧᱮᱞᱟ ᱡᱮ ᱵᱟᱝ, ᱟᱵᱚ ᱫᱚ ᱪᱚᱨᱚᱢ ᱯᱚᱱᱛᱷᱤ ᱫᱚ ᱵᱟᱝ, ᱱᱚᱨᱚᱢ ᱯᱚᱱᱛᱷᱤ ᱞᱮᱠᱟ ᱵᱚᱱ ᱛᱟᱦᱮᱱᱟ, ᱚᱱᱠᱟ ᱞᱮᱠᱷᱟᱱ ᱫᱚ ᱵᱟᱝ ᱦᱩᱭᱩᱜᱼᱟ᱾ ᱱᱤᱛᱚᱜ ᱫᱚ ᱟᱵᱚ ᱫᱚ ᱥᱚᱴᱷᱤᱠ ᱯᱚᱱᱛᱷᱟ ᱚᱵᱚᱞᱚᱢᱵᱚᱱ ᱞᱟᱜᱟᱣ ᱵᱚᱱᱟ, ᱡᱟᱦᱟᱸ ᱫᱚ ᱤᱧ ᱫᱩᱧ ᱢᱮᱛᱟᱜ ᱠᱟᱱᱟ ᱥᱚᱴᱷᱤᱠ ᱯᱚᱱᱛᱷᱤ ᱢᱮᱱᱛᱮ᱾ ᱱᱤᱛᱚᱜ ᱱᱚᱜᱼᱚᱭ ᱡᱟᱦᱟᱸ 2024 ᱨᱮ ᱞᱳᱠᱥᱚᱵᱷᱟ ᱤᱞᱮᱠᱥᱚᱱ ᱦᱩᱭᱩᱜ ᱠᱟᱱ, ᱱᱚᱣᱟ ᱞᱟᱹᱜᱤᱫ ᱛᱮᱦᱚᱸ ᱟᱵᱚ ᱠᱚᱫᱚ ᱥᱟᱯᱲᱟᱜ ᱦᱩᱭ ᱟᱵᱚᱱᱟ᱾ ᱪᱮᱫᱟᱜ ᱥᱮ ᱱᱤᱛᱚᱜ ᱡᱟᱦᱟᱸᱭ ᱟᱵᱚ ᱵᱚᱱ ᱛᱤᱸᱜᱩ ᱟᱠᱟᱫ ᱠᱚᱫᱚ, ᱱᱤᱛᱚᱜ ᱱᱩᱠᱩ ᱵᱚᱱ ᱧᱮᱞᱮᱫ ᱠᱚᱣᱟ ᱵᱚᱪᱷᱚᱨᱮᱨ ᱯᱚᱨ ᱵᱚᱪᱷᱚᱨ ᱛᱤᱸᱜᱩᱱ ᱠᱟᱱᱟ ᱠᱚ, ᱢᱮᱱᱠᱷᱟᱱ ᱟᱵᱚᱣᱟᱜ ᱠᱟᱛᱷᱟ ᱵᱟᱠᱚ ᱞᱟᱹᱭᱮᱜᱼᱟ᱾ ᱱᱤᱛᱚᱜ ᱟᱵᱚ ᱦᱚᱸ ᱱᱚᱰᱮ ᱩᱫᱩᱜ ᱨᱮᱱᱟᱜ ᱫᱚᱨᱠᱟᱨ, ᱥᱮ ᱟᱞᱮ ᱵᱟᱝᱠᱷᱟᱱ ᱟᱯᱮ ᱫᱚ ᱵᱟᱝ᱾ ᱟᱞᱮᱭᱟᱜ ᱠᱟᱛᱷᱟ ᱡᱩᱫᱤ ᱵᱟᱯᱮ ᱟᱸᱡᱚᱢ, ᱛᱟᱦᱚᱞᱮ ᱠᱷᱟᱱ ᱟᱞᱮ ᱤᱪᱪᱷᱟᱹ ᱞᱮᱠᱷᱟᱱ ᱟᱯᱮ ᱞᱟᱛᱟᱨ ᱦᱚᱸᱞᱮ ᱟᱬᱜᱚ ᱫᱟᱲᱮᱭᱟᱯᱮᱭᱟ ᱢᱮᱱᱛᱮ᱾ ᱟᱨ ᱡᱮᱦᱮᱛᱩ ᱩᱱᱠᱩ ᱟᱵᱚᱣᱟᱜ ᱠᱟᱛᱷᱟ ᱢᱤᱫᱴᱟᱝ ᱦᱚᱸ ᱵᱟᱝ ᱠᱚ ᱟᱸᱡᱚᱢ ᱮᱫᱟ, ᱛᱟᱦᱚᱞᱮ ᱠᱷᱟᱱ ᱪᱮᱫᱟᱜ ᱟᱵᱚ ᱩᱱᱠᱩ ᱵᱚᱱ ᱛᱤᱸᱜᱩ ᱠᱚᱣᱟ? ᱟᱨ ᱪᱮᱫᱟᱜ ᱟᱵᱚ ᱟᱵᱚᱨᱮᱱ ᱱᱤᱡᱮᱨᱮᱱ ᱯᱨᱚᱛᱤᱱᱤᱫᱷᱤ ᱵᱟᱵᱚᱱ ᱛᱤᱸᱜᱩ ᱠᱚᱣᱟ, ᱡᱟᱦᱟᱸᱭ ᱫᱚ ᱟᱵᱚᱣᱟᱜ ᱠᱟᱛᱷᱟᱭ ᱞᱟᱹᱭᱟ ᱚᱱᱟ ᱥᱟᱝᱥᱚᱫ ᱨᱮ? ᱪᱮᱫᱟᱜ ᱥᱮ ᱡᱟᱦᱟᱸᱧ ᱞᱟᱹᱭ ᱠᱮᱫ ᱡᱮ 100ᱴᱤ ᱠᱟᱴᱷᱮᱨ ᱯᱩᱛᱩᱞ ᱠᱷᱚᱱ ᱫᱚ ᱢᱤᱫᱴᱟᱝ ᱜᱮ ᱨᱟᱡᱟ ᱞᱮᱠᱟ, ᱢᱤᱫᱴᱟᱝ ᱜᱮ ᱵᱤᱨ ᱵᱟᱱᱴᱟ ᱞᱮᱠᱟ, ᱢᱤᱫᱴᱟᱝ ᱜᱮ ᱞᱚᱠᱠᱷᱤ ᱵᱷᱟᱭ ᱞᱮᱠᱟ, ᱢᱤᱫᱴᱟᱝ ᱜᱮ ᱯᱷᱩᱞᱳ ᱡᱷᱟᱱᱩ ᱞᱮᱠᱟ ᱦᱚᱸ ᱡᱩᱫᱤᱧ ᱯᱟᱴᱷᱟᱣ ᱫᱟᱲᱮᱭᱟᱭᱟ, ᱩᱱᱤᱜᱮ ᱟᱹᱰᱤ ᱢᱟᱨᱟᱝ ᱥᱮ ᱟᱹᱰᱤ ᱜᱟᱱ ᱠᱟᱹᱢᱤᱭᱟᱭ ᱢᱮᱱᱛᱮ᱾ ᱟᱫᱚ ᱱᱤᱛᱚᱜ ᱵᱚᱨᱛᱚᱢᱟᱱ ᱨᱮ ᱡᱟᱦᱟᱸ ᱟᱵᱚᱣᱟᱜ ᱱᱤᱛᱚᱜᱟᱜ ᱠᱚᱨᱢᱚᱥᱩᱪᱤ, ᱡᱮ 24 ᱛᱟᱹᱨᱤᱠᱷ ᱡᱟᱦᱟᱸ ᱟᱵᱚᱣᱟᱜ ᱰᱤᱮᱢ ᱰᱮᱯᱩᱴᱮᱥᱚᱱ ᱢᱮᱱᱟᱜ ᱫᱚ ᱯᱚᱥᱪᱤᱢ ᱵᱚᱝᱜᱚ ᱨᱮᱱᱟᱜ ᱥᱚᱢᱚᱥᱛᱚ ᱡᱮᱞᱟ ᱨᱮ, ᱱᱚᱣᱟ ᱢᱟᱛᱚ ᱟᱵᱚ ᱵᱚᱱ ᱠᱚᱨᱟᱣ ᱜᱮ, ᱚᱱᱟ ᱥᱟᱶ ᱥᱟᱶᱛᱮ ᱟᱵᱚ ᱯᱚᱥᱪᱤᱢ ᱵᱚᱝᱜᱚ ᱨᱮ ᱡᱟᱦᱟᱸ ᱛᱤᱱᱟᱹᱜ ᱱᱚᱠᱨᱤ ᱪᱟᱹᱠᱨᱤ ᱦᱚᱲ ᱢᱮᱱᱟᱜ ᱠᱚ, ᱡᱟᱦᱟᱸ ᱫᱚ ᱱᱤᱛᱚᱜ ᱠᱚ ᱢᱚᱱᱮ ᱠᱟᱱᱟ ᱡᱮ ᱱᱚᱜᱼᱚᱭ ᱡᱟᱦᱟᱸ ᱯᱷᱮᱠ ᱮᱥᱴᱤ ᱥᱟᱨᱴᱤᱯᱷᱤᱠᱮᱴ ᱥᱮ ᱱᱚᱜᱼᱚᱭ ᱡᱟᱦᱟᱸ ᱟᱵᱚ ᱠᱚ ᱨᱚᱰᱚᱡ ᱠᱚᱪᱞᱚᱱᱮᱫ ᱵᱚᱱ ᱫᱚ, ᱱᱚᱣᱟ ᱵᱤᱨᱩᱫᱽ ᱨᱮ ᱵᱟᱵᱚᱱ ᱛᱤᱸᱜᱩᱱᱟ, ᱛᱟᱦᱚᱞᱮ ᱠᱷᱟᱱ ᱩᱱᱠᱩ ᱫᱚ ᱟᱹᱰᱤ ᱢᱟᱨᱟᱝ ᱵᱷᱩᱞ ᱠᱚ ᱵᱷᱟᱹᱵᱤᱭᱮᱫᱼᱟ ᱟᱠᱚᱨᱮᱱ ᱡᱟᱦᱟᱸᱭ ᱦᱟᱯᱮᱱ ᱯᱨᱚᱡᱚᱱᱢᱚ ᱠᱚ ᱞᱟᱹᱜᱤᱫ ᱫᱚ᱾ ᱚᱱᱟᱛᱮ ᱤᱧ ᱟᱨᱫᱟᱥᱟᱹᱧ, ᱤᱱᱟᱹ ᱦᱤᱞᱳᱜ ᱡᱮᱦᱮᱛᱩ ᱟᱹᱰᱤ ᱟᱭᱢᱟ ᱫᱤᱱ ᱢᱟᱲᱟᱝ ᱨᱮ ᱱᱚᱣᱟ ᱰᱤᱠᱞᱮᱭᱟᱨ ᱟᱠᱟᱱ ᱛᱟᱵᱚᱱᱟ, ᱛᱟᱦᱚᱞᱮ ᱠᱷᱟᱱ ᱤᱱᱟᱹ ᱦᱤᱞᱳᱜ ᱥᱟᱱᱟᱢ ᱱᱚᱠᱨᱤ ᱪᱟᱹᱠᱨᱤ ᱦᱚᱲ ᱥᱟᱶ ᱥᱟᱶᱛᱮ ᱥᱟᱱᱟᱢ ᱟᱹᱫᱤᱵᱟᱹᱥᱤ ᱠᱚ ᱱᱚᱣᱟ ᱨᱮ ᱜᱚᱲᱚ ᱵᱚᱱ ᱮᱢ ᱢᱟ᱾ ᱫᱚᱨᱠᱟᱨ ᱦᱩᱭᱩᱜ ᱠᱷᱟᱱ ᱤᱧ ᱛᱩᱧ ᱞᱟᱹᱭᱟ, ᱤᱱᱟᱹ ᱦᱤᱞᱳᱜ ᱡᱟᱦᱟᱸᱭ ᱵᱚᱱ ᱱᱚᱠᱨᱤ ᱪᱟᱹᱠᱨᱤ ᱠᱟᱱᱟ, ᱩᱱᱠᱩ ᱠᱚ ᱪᱷᱩᱴᱤ ᱵᱚᱱ ᱦᱟᱛᱟᱣᱟ, ᱮᱱᱛᱮ ᱨᱮᱦᱚᱸ ᱚᱱᱟ ᱨᱮᱵᱚᱱ ᱥᱚᱦᱚᱨ ᱥᱮᱴᱮᱨᱚᱜ ᱢᱟ ᱢᱮᱱᱛᱮ᱾ ᱪᱮᱫᱟᱜ ᱥᱮ ᱱᱚᱣᱟ ᱦᱚᱸ ᱱᱤᱛᱚᱜ ᱟᱵᱚᱣᱟᱜ ᱫᱚ ᱜᱩᱡᱩᱜ ᱵᱟᱧᱪᱟᱜ ᱨᱮᱱᱟᱜ ᱢᱤᱫᱴᱟᱝ ᱵᱤᱥᱚᱭ ᱠᱟᱱᱟ, ᱱᱚᱣᱟ ᱡᱩᱫᱤ ᱵᱟᱵᱚᱱ ᱟᱴᱠᱟᱣᱟ, ᱛᱟᱦᱚᱞᱮ ᱠᱷᱟᱱ ᱟᱵᱚᱨᱮᱱ ᱦᱟᱯᱮᱱ ᱯᱨᱚᱡᱚᱱᱢᱚ ᱫᱚ ᱟᱹᱰᱤ ᱟᱭᱢᱟ ᱮᱴᱠᱮᱴᱚᱬᱮ ᱨᱮᱠᱚ ᱧᱩᱨᱩᱜᱼᱟ᱾ ᱚᱱᱟᱛᱮ ᱱᱚᱣᱟ ᱵᱷᱤᱰᱤᱭᱳ ᱨᱮᱱᱟᱜ ᱞᱤᱝᱠ ᱨᱮ ᱥᱮ ᱱᱚᱣᱟ ᱵᱷᱤᱰᱤᱭᱳ ᱨᱮᱱᱟᱜ ᱰᱤᱥᱠᱨᱤᱯᱥᱚᱱ ᱨᱮ ᱤᱧ ᱮᱠᱟᱣᱩᱱᱴ ᱱᱟᱢᱵᱟᱨ ᱰᱤᱴᱮᱞᱥ ᱤᱧ ᱮᱢ ᱠᱟᱜ ᱠᱟᱱᱟ᱾ ᱚᱱᱟ ᱠᱚ ᱥᱟᱱᱟᱢ ᱨᱮ ᱟᱵᱚ ᱡᱟᱦᱟᱸ ᱛᱤᱱᱟᱹᱜ ᱵᱚᱱ ᱫᱟᱲᱮ ᱜᱚᱲᱚ ᱥᱚᱯᱚᱦᱚᱫ ᱵᱚᱱ ᱮᱢ ᱢᱟ᱾ ᱟᱨ ᱦᱤᱡᱩᱜ ᱠᱟᱱ 24/1/2024 ᱡᱟᱦᱟᱸ ᱟᱵᱚᱣᱟᱜ ᱰᱤᱮᱢ ᱰᱮᱯᱩᱴᱮᱥᱚᱱ ᱢᱮᱱᱟᱜ ᱫᱚ, ᱚᱱᱟ ᱵᱚᱱ ᱥᱟᱹᱠᱷᱤ ᱥᱚᱵᱷᱟᱭ ᱢᱟ ᱢᱮᱱᱛᱮ᱾ ᱥᱟᱶ ᱥᱟᱶᱛᱮ ᱟᱵᱚᱨᱮᱱ ᱡᱟᱦᱟᱸ ᱛᱤᱱᱟᱹᱜ ᱟᱹᱭᱩᱨᱤᱭᱟᱹ ᱠᱚ ᱢᱮᱱᱟᱜ ᱠᱚ, ᱜᱟᱹᱠᱷᱩᱲᱤᱭᱟᱹ ᱠᱚ ᱢᱮᱱᱟᱜ ᱠᱚ, ᱱᱚᱣᱟ ᱜᱮ ᱤᱧ ᱟᱨᱫᱟᱥ ᱟᱠᱚᱣᱟᱹᱧ ᱡᱮ ᱟᱵᱚ ᱡᱟᱦᱟᱸ ᱛᱤᱱᱟᱹᱜ ᱵᱚᱱ ᱞᱟᱹᱭᱮᱫ ᱨᱮᱦᱚᱸ ᱡᱮ ᱚᱨᱟᱡᱽᱱᱳᱭᱛᱤᱠ ᱢᱟᱫᱽᱫᱷᱚᱢ ᱛᱮᱵᱚᱱ ᱟᱱᱫᱳᱞᱚᱱᱟ ᱢᱮᱱᱛᱮ, ᱢᱮᱱᱠᱷᱟᱱ ᱟᱞᱴᱤᱢᱮᱴᱞᱤ ᱟᱵᱚ ᱵᱚᱱ ᱧᱮᱞ ᱧᱟᱢᱮᱫᱼᱟ ᱡᱮ ᱨᱟᱡᱽᱱᱤᱛᱤ ᱵᱟᱝᱠᱷᱟᱱ ᱥᱮ ᱨᱟᱡᱽᱱᱤᱛᱤᱠ ᱦᱚᱲ ᱵᱟᱵᱚᱱ ᱥᱟᱵ ᱠᱚ ᱠᱷᱟᱱ ᱟᱵᱚᱣᱟᱜ ᱱᱚᱣᱟ ᱫᱟᱹᱵᱤ ᱫᱟᱣᱟ ᱟᱫᱟᱭ ᱫᱚ ᱟᱹᱰᱤ ᱟᱭᱢᱟ ᱢᱩᱥᱠᱤᱞ ᱥᱮ ᱯᱨᱚᱵᱞᱮᱢ ᱜᱮᱭᱟ ᱢᱮᱱᱛᱮ᱾ ᱟᱫᱚ ᱚᱱᱟᱛᱮ ᱡᱟᱦᱟᱸ ᱛᱤᱱᱟᱹᱜ ᱨᱟᱥᱛᱟ ᱠᱷᱩᱞᱟᱹᱣ ᱢᱮᱱᱟᱜ, ᱩᱱᱟᱹᱜ ᱨᱟᱥᱛᱟ ᱟᱵᱚ ᱵᱚᱱ ᱚᱵᱚᱞᱚᱢᱵᱚᱱᱟ᱾ ᱢᱮᱱᱮᱫ 2024 ᱥᱟᱞ ᱨᱮᱱᱟᱜ ᱞᱳᱠᱥᱚᱵᱷᱟ ᱤᱞᱮᱠᱥᱚᱱ ᱨᱮ ᱟᱵᱚ ᱦᱚᱸ ᱟᱵᱚᱨᱮᱱ ᱯᱨᱟᱨᱛᱷᱤ ᱵᱚᱱ ᱛᱤᱸᱜᱩ ᱠᱚᱣᱟ ᱮᱵᱚᱝ ᱫᱮᱠᱷᱟᱣ ᱟᱠᱚᱣᱟ ᱵᱚᱱ ᱡᱟᱦᱟᱸᱭ ᱱᱩᱠᱩ ᱱᱤᱛᱚᱜ ᱟᱵᱚᱨᱮᱱ ᱠᱟᱴᱷᱮᱨ ᱯᱩᱛᱩᱞ ᱮᱢᱮᱞᱮ ᱮᱢᱯᱤ ᱠᱚ, ᱡᱮ ᱟᱞᱮ ᱦᱚᱸ ᱟᱞᱮᱨᱮᱱ ᱯᱨᱟᱨᱛᱷᱤ ᱛᱤᱸᱜᱩ ᱠᱟᱛᱮ ᱩᱱᱠᱩ ᱞᱮ ᱡᱤᱛᱠᱟᱹᱨ ᱫᱟᱲᱮᱭᱟᱠᱚᱣᱟ᱾ ᱛᱮᱦᱮᱧ ᱱᱚᱝᱠᱟ ᱢᱤᱫᱴᱟᱝ ᱞᱟᱹᱲᱦᱟᱹᱭ ᱨᱮᱱᱟᱜ ᱚᱠᱛᱚ ᱦᱮᱡ ᱟᱠᱟᱱᱟ᱾ ᱱᱚᱣᱟ ᱨᱮ ᱡᱩᱫᱤ ᱟᱵᱚ ᱥᱟᱱᱟᱢ ᱠᱚ ᱡᱟᱹᱯᱤᱫ ᱠᱟᱛᱮ ᱵᱚᱱ ᱛᱟᱦᱮᱱᱟ, ᱛᱟᱦᱚᱞᱮ ᱠᱷᱟᱱ ᱟᱵᱚ ᱫᱚ ᱡᱟᱹᱯᱤᱫ ᱜᱮᱵᱚᱱ ᱛᱟᱦᱮᱱᱟ, ᱛᱤᱥ ᱦᱚᱸ ᱵᱟᱝᱵᱚᱱ ᱪᱮᱴᱷᱟ ᱫᱟᱲᱮᱭᱟᱜᱼᱟ᱾ ᱟᱫᱚ ᱟᱨ ᱵᱮᱥᱤ ᱵᱟᱝ ᱞᱟᱹᱭ ᱠᱟᱛᱮ ᱥᱟᱱᱟᱢ ᱠᱚ ᱦᱩᱞ ᱡᱚᱦᱟᱨ ᱪᱟᱞ ᱠᱟᱛᱮ ᱱᱚᱣᱟ ᱵᱷᱤᱰᱤᱭᱳ ᱱᱚᱰᱮ ᱜᱤᱧ ᱢᱩᱪᱟᱹᱫᱮᱜᱼᱟ᱾